ᱥᱟᱸᱜᱟᱛ ᱢᱚᱨᱚᱫ ᱟᱨ ᱟᱢ ᱢᱟ ᱪᱤᱨᱚᱡ ᱪᱚᱨᱚᱡ, ᱤᱧ ᱢᱟ ᱥᱟᱸᱜᱟᱛ ᱢᱚᱨᱚᱫ ᱟᱨ ᱟᱢ ᱢᱟ ᱪᱤᱨᱚᱡ ᱪᱚᱨᱚᱡ᱾ ᱤᱧᱤᱧ ᱢᱮᱥᱟ ᱥᱟᱹᱲᱤᱭᱟ, ᱛᱚᱵᱮᱢ ᱯᱟᱲᱟᱜ ᱞᱟᱛᱟᱨ ᱯᱷᱟᱹᱲᱤᱭᱟ᱾ ᱟᱹᱰᱤ ᱨᱳᱢᱟᱱᱴᱤᱠ, ᱟᱹᱰᱤ ᱵᱟᱹᱲᱤᱭᱟ ᱥᱮᱨᱮᱧ ᱵᱩᱡᱷᱟᱹᱣ ᱫᱟᱲᱮᱭᱟᱜ ᱠᱟᱱᱟ ᱯᱮ ᱜᱟᱛᱮ ᱠᱚ᱾ ᱠᱤᱨᱤᱧᱟᱹᱧ ᱢᱮᱥᱟ ᱥᱟᱹᱲᱤ, ᱛᱚᱵᱮᱢ ᱯᱟᱲᱟᱜ ᱞᱟᱛᱟᱨ ᱯᱷᱟᱹᱲᱤ᱾ ᱛᱤᱱᱟᱹᱜ ᱠᱚᱢᱮᱰᱤ, ᱛᱤᱱᱟᱹᱜ ᱯᱷᱟᱱᱤ ᱵᱷᱤᱰᱤᱭᱳ ᱦᱩᱭᱩᱜ ᱵᱟᱞᱟ ᱢᱮᱱᱟᱜᱼᱟ ᱜᱟᱛᱮ ᱠᱚ᱾ ᱡᱟᱦᱟᱸ ᱫᱚ ᱵᱟᱲᱟᱭ ᱠᱮᱜᱼᱟ ᱟᱵᱚᱨᱮᱱ ᱡᱟᱱᱮ ᱢᱟᱱᱮ ᱥᱩᱯᱟᱨ ᱠᱚᱢᱮᱰᱤ ᱥᱴᱟᱨ ᱴᱷᱚᱯᱚᱝ ᱴᱩᱰᱩ ᱵᱤᱠᱨᱚᱢ ᱢᱟᱨᱟᱱᱰᱤ ᱫᱟᱫᱟ ᱟᱵᱚ ᱛᱟᱞᱟᱨᱮ ᱵᱚᱸᱜᱟ ᱛᱟᱞᱟ ᱨᱮᱱᱟᱜ, ᱞᱮᱠᱤᱱ ᱱᱤᱛ ᱦᱚᱸ ᱡᱤᱣᱮᱫ ᱜᱮ ᱢᱮᱱᱟᱭᱟ, ᱡᱟᱦᱟᱸ ᱫᱚ ᱟᱵᱚ ᱴᱷᱚᱯᱚᱝ ᱴᱩᱰᱩ ᱭᱟ ᱯᱷᱤᱨ ᱵᱤᱠᱨᱚᱢ ᱢᱟᱨᱟᱱᱰᱤ ᱨᱩᱯ ᱨᱮ ᱢᱮᱱᱟᱭ ᱛᱟᱵᱚᱱᱟ᱾ ᱟᱹᱰᱤ ᱡᱟᱹᱥᱛᱤ, ᱟᱹᱰᱤ ᱢᱚᱡᱽ, ᱩᱱᱤ ᱞᱮᱠᱟᱜᱮ ᱡᱟᱥᱴ ᱩᱱᱤᱭᱟᱜ ᱨᱳᱞ, ᱡᱟᱥᱴ ᱩᱱᱤᱭᱟᱜ ᱠᱚᱢᱮᱰᱤ, ᱡᱟᱥᱴ ᱩᱱᱤᱭᱟᱜ ᱟᱣᱟᱡᱽ, ᱡᱟᱥᱴ ᱩᱱᱤᱭᱟᱜ ᱦᱤᱞᱟᱹᱣ ᱨᱩᱯ ᱥᱟᱹᱜᱟᱹᱭ ᱟᱹᱰᱤ ᱢᱚᱡᱽ, ᱟᱹᱰᱤ ᱵᱟᱹᱲᱤᱭᱟᱹ ᱩᱱᱤ ᱞᱮᱠᱟᱜᱮ ᱨᱳᱞ ᱫᱟᱲᱮᱭᱟᱜ ᱠᱟᱱᱟ, ᱡᱟᱦᱟᱸ ᱫᱚᱠᱚ ᱢᱮᱛᱟᱭᱟ ᱡᱩᱱᱤᱭᱟᱨ ᱴᱷᱚᱯᱚᱝ ᱴᱩᱰᱩ ᱫᱟᱫᱟ᱾ ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱮᱫᱟ, ᱩᱱᱤᱭᱟᱜ ᱵᱷᱤᱰᱤᱭᱳ ᱜᱮ ᱛᱮᱦᱮᱧ ᱟᱹᱜᱩ ᱠᱟᱜ ᱛᱟᱵᱚᱱᱟ, ᱡᱟᱦᱟᱸ ᱫᱚ ᱟᱹᱰᱤ ᱢᱚᱡᱽ, ᱟᱹᱰᱤ ᱵᱟᱹᱲᱤᱭᱟᱹ ᱠᱚᱢᱮᱰᱤ ᱠᱮ ᱥᱟᱛ ᱵᱮᱱᱟᱣ ᱠᱟᱱᱟ, ᱡᱟᱦᱟᱸ ᱫᱚᱠᱚ ᱢᱮᱛᱟᱜᱼᱟ ᱠᱤᱨᱤᱧᱟᱹᱧ ᱡᱮ ᱥᱟᱸᱜᱟᱛ ᱥᱟᱹᱲᱤᱭᱟ ᱟᱨ ᱛᱚᱵᱮᱢ ᱯᱟᱲᱟᱜ ᱞᱟᱛᱟᱨ ᱯᱷᱟᱹᱲᱤᱭᱟ᱾ ᱦᱮᱸ ᱜᱟᱛᱮ ᱠᱚ, ᱥᱟᱹᱨᱤ ᱥᱟᱹᱨᱤ ᱦᱟᱦᱟᱲᱟ ᱞᱟᱸᱫᱟ ᱠᱚ ᱵᱩᱡᱷᱟᱹᱜ ᱠᱟᱱᱟ᱾ ᱳᱠᱮ, ᱛᱚ ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱵᱚᱱ ᱧᱮᱞᱟ, ᱤᱥᱠᱮ ᱵᱟᱫ ᱵᱚᱱ ᱜᱟᱞᱢᱟᱨᱟᱣ᱾ ᱥᱟᱹᱨᱤ ᱜᱮ ᱴᱷᱚᱯᱚᱝ ᱴᱩᱰᱩ ᱵᱤᱠᱨᱚᱢ ᱢᱟᱨᱟᱱᱰᱤ ᱜᱮ ᱱᱤᱭᱟᱹ ᱵᱷᱤᱰᱤᱭᱳ ᱨᱮ ᱢᱮᱱᱟᱭ ᱛᱟᱵᱚᱱᱟ ᱭᱟ ᱯᱷᱤᱨ ᱟᱨ ᱚᱠᱚᱭ ᱢᱮᱱᱟᱜ ᱠᱚ? ᱳᱠᱮ᱾ ᱤᱧ ᱢᱟ ᱥᱟᱸᱜᱟᱛ ᱢᱚᱨᱚᱫ ᱟᱨ ᱟᱢ ᱢᱟ ᱪᱤᱨᱚᱡ ᱪᱚᱨᱚᱡ, ᱤᱧ ᱢᱟ ᱥᱟᱸᱜᱟᱛ ᱢᱚᱨᱚᱫ ᱟᱨ ᱟᱢ ᱢᱟ ᱪᱤᱨᱚᱡ ᱪᱚᱨᱚᱡ᱾ ᱤᱧ ᱢᱟ ᱥᱟᱸᱜᱟᱛ ᱢᱚᱴᱟ ᱟᱨ ᱟᱢ ᱢᱟ ᱥᱟᱸᱜᱟᱛ ᱢᱚᱨᱚᱡ᱾ ᱢᱩᱨ ᱛᱤᱧ ᱞᱟᱹᱠᱲᱤ ᱟᱨ ᱧᱮᱞᱚᱜ ᱟᱹᱧ ᱪᱟᱯᱲᱤ, ᱢᱩᱨ ᱛᱤᱧ ᱞᱟᱹᱠᱲᱤ ᱟᱨ ᱧᱮᱞᱚᱜ ᱟᱹᱧ ᱪᱟᱯᱲᱤ᱾ ᱥᱳ ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱛᱤᱱᱟᱹᱜ ᱨᱳᱢᱟᱱᱴᱤᱠ, ᱛᱤᱱᱟᱹᱜ ᱠᱚᱢᱮᱰᱤ ᱵᱷᱤᱰᱤᱭᱳ ᱛᱟᱦᱮᱸ ᱞᱮᱱᱟ᱾ ᱛᱚ ᱜᱟᱛᱮ ᱠᱚ, ᱱᱤᱭᱟᱹ ᱯᱚᱨᱮ ᱡᱟᱦᱟᱸᱭ ᱩᱱᱤ ᱦᱤᱨᱳ ᱯᱮ ᱧᱮᱞ ᱠᱟᱫᱮ ᱛᱟᱵᱚᱱᱟ ᱵᱤᱠᱨᱚᱢ ᱢᱟᱨᱟᱱᱰᱤ, ᱩᱱᱤ ᱫᱚ ᱵᱟᱝ ᱠᱟᱱ ᱛᱟᱵᱚᱱᱟ ᱵᱤᱠᱨᱚᱢ ᱢᱟᱨᱟᱱᱰᱤ ᱫᱚ, ᱨᱤᱭᱮᱞ ᱵᱤᱠᱨᱚᱢ ᱢᱟᱨᱟᱱᱰᱤ ᱫᱚ ᱵᱟᱝ ᱠᱟᱱᱟ, ᱡᱩᱱᱤᱭᱟᱨ ᱵᱤᱠᱨᱚᱢ ᱴᱷᱚᱯᱚᱝ ᱴᱩᱰᱩ ᱠᱟᱱ ᱛᱟᱵᱚᱱᱟ, ᱡᱟᱦᱟᱸ ᱫᱚ ᱱᱤᱛ ᱠᱚ ᱢᱮᱛᱟᱭ ᱛᱟᱵᱚᱱᱟ ᱢᱟᱨᱟᱱᱰᱤ ᱵᱟᱠᱷᱟᱞ᱾ ᱢᱤᱫᱴᱮᱡ ᱤᱭᱩᱴᱩᱵᱽ ᱪᱮᱱᱮᱞ ᱯᱮ ᱧᱮᱞ ᱧᱟᱢ ᱫᱟᱲᱮᱭᱟᱜ ᱠᱟᱱ ᱛᱟᱦᱮᱸᱜᱼᱟ, ᱡᱟᱦᱟᱸ ᱫᱚ ᱨᱳᱥᱴᱤᱝ ᱵᱷᱤᱰᱤᱭᱳ ᱨᱮ ᱛᱟᱦᱮᱸ ᱞᱮᱱᱟ, ᱴᱷᱤᱠ ᱜᱮᱭᱟ᱾ ᱛᱚ ᱵᱟᱠᱷᱟᱞ ᱟᱨ ᱯᱨᱤᱭᱟ ᱥᱚᱨᱮᱱ ᱱᱩᱠᱤᱱ ᱢᱟᱲᱟᱝ ᱞᱮᱠᱟᱛᱮ ᱦᱤᱨᱳ ᱦᱤᱨᱳᱭᱤᱱ ᱠᱚ ᱫᱚᱦᱚ ᱠᱟᱜ ᱠᱤᱱ ᱛᱟᱵᱚᱱᱟ, ᱳᱠᱮ᱾